ᱪᱮᱫ ᱡᱤᱱᱤᱥ ᱫᱚ ᱠᱚᱲᱟ ᱠᱚᱣᱟᱜ ᱯᱮᱱᱴ ᱵᱷᱤᱛᱨᱤ ᱨᱮ ᱛᱟᱦᱮᱱᱟ, ᱢᱮᱱᱠᱷᱟᱱ ᱠᱩᱲᱤ ᱠᱚᱣᱟᱜ ᱥᱟᱹᱲᱤ ᱵᱷᱤᱛᱨᱤ ᱨᱮ ᱫᱚ ᱵᱟᱝᱟ? ᱠᱩᱲᱤᱭᱟᱜ ᱡᱟᱸᱜᱟ ᱛᱩᱞ ᱠᱟᱛᱮ ᱠᱚᱲᱟ ᱦᱚᱯᱚᱱ ᱫᱚ ᱪᱮᱫ ᱠᱚ ᱪᱤᱠᱟᱹᱭᱟ? ᱥᱟᱱᱟᱢ ᱠᱚ ᱡᱚᱦᱟᱨ ᱜᱮ᱾ ᱱᱚᱣᱟ ᱥᱮᱴᱮᱨ ᱦᱩᱭ ᱠᱟᱱᱟ ᱯᱟᱹᱨᱩᱲᱤᱭᱟᱹ ᱛᱟᱢᱥᱟ ᱴᱟᱺᱰᱤ᱾ ᱟᱨ ᱛᱟᱢᱥᱟ ᱞᱟᱹᱭ ᱠᱟᱛᱮ ᱦᱮᱡ ᱦᱩᱭ ᱠᱟᱱᱟ, ᱢᱮᱱᱠᱷᱟᱱ ᱛᱟᱢᱥᱟ ᱵᱟᱝ ᱦᱩᱭ ᱞᱮᱱᱟ᱾ ᱱᱚᱰᱮ ᱫᱚ ᱵᱚᱞ ᱠᱷᱮᱞᱳᱰ ᱦᱩᱭᱱᱟ᱾ ᱟᱨ ᱯᱮ ᱠᱚᱭᱚᱜ ᱫᱟᱲᱮᱭᱟᱜ ᱠᱟᱱ ᱜᱚᱴᱟ ᱧᱩᱛᱟᱹᱛ ᱪᱟᱵᱟᱭᱮᱱᱟ, ᱪᱮᱫᱟᱜ ᱥᱮ ᱚᱠᱛᱚ ᱱᱤᱛᱚᱜ ᱵᱟᱹᱱᱩᱜᱼᱟ, ᱵᱮᱲᱟ ᱦᱟᱹᱥᱩᱨ ᱠᱟᱱᱟ, ᱱᱤᱛᱚᱜ ᱥᱮᱴᱮᱨ ᱦᱩᱭ ᱠᱟᱱᱟ᱾ ᱛᱚ ᱮᱱᱛᱮ ᱨᱮᱦᱚᱸ ᱟᱯᱮ ᱠᱚ ᱞᱟᱹᱜᱤᱫ ᱢᱤᱫᱴᱟᱝ ᱱᱟᱣᱟ ᱠᱩᱠᱞᱤ ᱟᱹᱜᱩ ᱠᱟᱛᱮ ᱦᱮᱡ ᱦᱩᱭ ᱠᱟᱱᱟ᱾ ᱚᱱᱟ ᱠᱩᱠᱞᱤ ᱜᱮ ᱱᱚᱰᱮ ᱵᱚᱱ ᱠᱩᱞᱤ ᱧᱚᱜ ᱠᱚᱣᱟ᱾ ᱟᱨ ᱱᱤᱱᱟᱹᱜ ᱤᱧ ᱞᱟᱹᱭᱟ, ᱡᱟᱦᱟᱸᱭ ᱠᱚ ᱤᱧᱟᱹᱜ ᱵᱷᱤᱰᱤᱭᱳ ᱯᱮ ᱧᱮᱞᱮᱜᱼᱟ, ᱞᱟᱭᱤᱠ, ᱥᱮᱭᱟᱨ ᱟᱨ ᱠᱚᱢᱮᱱᱴ ᱯᱮ᱾ ᱚᱱᱟ ᱥᱟᱶᱛᱮ ᱚᱠᱚᱭ ᱠᱚ ᱡᱩᱫᱤ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱛᱚ ᱫᱮᱞᱟ ᱵᱚᱱ ᱧᱮᱞ ᱞᱮᱜᱮ ᱛᱮᱦᱮᱧᱟᱜ ᱱᱚᱣᱟ ᱵᱷᱤᱰᱤᱭᱳ᱾ ᱛᱚᱵᱮ ᱫᱮᱞᱟ ᱵᱚᱱ ᱱᱚᱣᱟ ᱵᱷᱤᱰᱤᱭᱳ ᱜᱮᱵᱚᱱ ᱧᱮᱞ ᱞᱮᱜᱮ᱾ ᱡᱚᱦᱟᱨ ᱜᱮ ᱵᱤᱴᱤ᱾ ᱡᱚᱦᱟᱨ ᱜᱮ᱾ ᱡᱚᱦᱟᱨ ᱜᱮ ᱵᱤᱴᱤ᱾ ᱡᱚᱦᱟᱨ ᱜᱮ ᱵᱚᱭᱦᱟ᱾ ᱡᱚᱦᱟᱨ ᱜᱮ᱾ ᱚᱠᱟ ᱠᱷᱚᱱ ᱯᱮ ᱦᱮᱡ ᱞᱮᱱᱟ? ᱚᱠᱟ ᱠᱷᱚᱱ ᱯᱮ ᱦᱮᱡ ᱟᱠᱟᱱᱟ? ᱟᱞᱮ ᱫᱚ ᱱᱚᱰᱮ ᱠᱷᱚᱱ ᱜᱮ᱾ ᱱᱚᱰᱮ ᱠᱷᱚᱱ ᱜᱮ᱾ ᱟᱵᱤᱱ ᱫᱚ ᱵᱚᱭᱦᱟ? ᱱᱚᱰᱮ ᱠᱷᱚᱱ ᱜᱮ᱾ ᱵᱚᱞ ᱠᱷᱮᱞ ᱯᱮ ᱧᱮᱞ ᱵᱟᱲᱟ ᱠᱮᱫᱟ ᱥᱮ ᱵᱟᱝ? ᱦᱳᱭ, ᱧᱮᱞ ᱵᱟᱲᱟ ᱠᱮᱫᱟ ᱞᱮ᱾ ᱧᱮᱞ ᱠᱮᱫᱟ ᱯᱮ᱾ ᱟᱨ ᱧᱤᱫᱟᱹ ᱡᱟᱛᱨᱟ ᱢᱮᱱᱟᱜᱼᱟ, ᱡᱟᱛᱨᱟ ᱯᱮ ᱧᱮᱞᱟ ᱥᱮ ᱵᱟᱝ? ᱦᱳᱭ, ᱧᱮᱞ ᱦᱩᱭᱩᱜᱼᱟ᱾ ᱧᱮᱞ ᱯᱮ ᱛᱚ? ᱦᱮᱸ᱾ ᱢᱤᱫᱴᱟᱝ ᱠᱩᱠᱞᱤ ᱛᱟᱦᱮᱸ ᱠᱟᱱᱟ ᱟᱯᱮ ᱴᱷᱮᱱ, ᱚᱱᱟ ᱠᱩᱠᱞᱤ ᱨᱮᱱᱟᱜ ᱛᱮᱞᱟ ᱯᱮ ᱮᱢᱟ᱾ ᱜᱚᱴᱟ ᱦᱤᱞᱟᱹᱣ ᱯᱮ, ᱠᱤᱱᱛᱩ ᱡᱟᱸᱜᱟ ᱟᱞᱚ ᱯᱮ ᱦᱤᱞᱟᱹᱣ ᱛᱟᱯᱮᱭᱟ᱾ ᱡᱟᱦᱟᱸᱭ ᱠᱩᱞᱤ ᱯᱮ, ᱡᱟᱦᱟᱱᱟᱜ ᱜᱮ ᱨᱚᱲ ᱯᱮ, ᱠᱤᱱᱛᱩ ᱛᱷᱤᱨ ᱨᱮ ᱟᱞᱚ ᱯᱮ ᱛᱟᱦᱮᱱᱟ, ᱵᱟᱠᱷᱟᱱ ᱢᱚᱡᱟ ᱵᱟᱝ ᱵᱩᱡᱷᱟᱹᱜᱼᱟ᱾ ᱯᱩᱭᱞᱩ ᱠᱩᱠᱞᱤ ᱦᱩᱭᱱᱟ, ᱪᱮᱫ ᱡᱤᱱᱤᱥ ᱫᱚ ᱠᱚᱲᱟ ᱠᱚᱣᱟᱜ ᱯᱮᱱᱴ ᱵᱷᱤᱛᱨᱤ ᱨᱮ ᱛᱟᱦᱮᱱᱟ, ᱢᱮᱱᱠᱷᱟᱱ ᱠᱩᱲᱤ ᱠᱚᱣᱟᱜ ᱥᱟᱹᱲᱤ ᱵᱷᱤᱛᱨᱤ ᱨᱮ ᱫᱚ ᱵᱟᱝᱟ? अरे, कहना क्या चाहते हो? ᱯᱚᱨᱥ᱾ ᱢᱟᱱᱤ ᱯᱚᱨᱥ᱾ ᱯᱚᱨᱥ ᱦᱚᱸ ᱢᱤᱫ ᱥᱮᱱ ᱛᱮ ᱴᱷᱤᱠ ᱜᱮᱭᱟ, ᱟᱨ ᱚᱱᱠᱟ ᱟᱨ ᱪᱮᱫ ᱛᱟᱦᱮᱱᱟ? ᱯᱮᱱᱴ ᱵᱷᱤᱛᱨᱤ ᱨᱮ ᱛᱟᱦᱮᱱᱟ ᱠᱚᱲᱟ ᱠᱚᱣᱟᱜ᱾ ᱪᱮᱱ ᱢᱟ ᱯᱮᱱᱴ ᱵᱷᱤᱛᱨᱤ ᱨᱮ, ᱚᱱᱟ ᱢᱟ ᱪᱮᱛᱟᱱ ᱨᱮ ᱛᱟᱦᱮᱱᱟ᱾ ᱪᱮᱫ ᱦᱟᱛᱤᱭᱟᱨ ᱡᱤᱱᱤᱥ ᱠᱟᱱᱟ? ᱢᱟᱱᱮ ᱦᱟᱛᱤᱭᱟᱨ ᱡᱤᱱᱤᱥ, ᱢᱤᱫᱴᱮᱱ ᱢᱤᱫ ᱵᱤᱛᱟᱹ ᱡᱤᱱᱤᱥ᱾ ᱯᱮᱱ, ᱯᱮᱱ᱾ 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 ᱠᱚᱲᱟ ᱠᱚᱣᱟᱜ ᱰᱚᱴ ᱠᱚ᱾ ᱰᱚᱴ ᱠᱚ ᱵᱟᱝ ᱠᱟᱱᱟ᱾ ᱪᱮᱫ ᱯᱮ ᱩᱭᱦᱟᱹᱨᱮᱜᱼᱟ ᱵᱤᱴᱤ? ᱯᱚᱠᱮᱴ᱾ ᱯᱚᱠᱮᱴ᱾ ᱟᱨ ᱢᱤᱫᱴᱤᱡ ᱪᱮᱫ ᱮᱢ ᱞᱟᱹᱭᱮᱜᱼᱟ? ᱯᱚᱠᱮᱴ ᱜᱮ, ᱯᱚᱠᱮᱴ᱾ ᱯᱚᱠᱮᱴ ᱜᱮ᱾ ᱟᱹᱵᱤᱱᱟᱜ ᱤᱫᱤ ᱠᱟᱛᱮ ᱪᱮᱫ ᱞᱟᱹᱭ? ᱯᱚᱠᱮᱴ ᱜᱮ᱾ ᱯᱚᱠᱮᱴ ᱜᱮ᱾ ᱪᱮᱫ ᱞᱮᱠᱟ ᱢᱤᱫᱴᱤᱡ ᱯᱚᱠᱮᱴ ᱦᱩᱭᱩᱜᱼᱟ ᱞᱟᱹᱭ ᱢᱮᱥᱮ? ᱚᱱᱟ ᱫᱚ ᱯᱮᱱᱴ ᱨᱮ ᱛᱟᱦᱮᱱᱟ, ᱮᱱᱠᱷᱟᱱ ᱥᱟᱹᱲᱤ ᱨᱮᱫᱚ ᱵᱟᱝ ᱛᱟᱦᱮᱱ ᱫᱚ᱾ ᱟᱹᱰᱤ ᱴᱷᱤᱠ ᱛᱮᱞᱟ ᱵᱮᱱ ᱮᱢ ᱠᱮᱫᱟ᱾ ᱚᱱᱟ ᱫᱚ ᱯᱚᱠᱮᱴ ᱜᱮ᱾ ᱟᱨ ᱢᱤᱫᱴᱮᱱ ᱠᱩᱠᱞᱤ᱾ ᱚᱱᱟ ᱠᱩᱠᱞᱤ ᱦᱩᱭᱱᱟ, ᱠᱩᱲᱤᱭᱟᱜ ᱡᱟᱸᱜᱟ ᱛᱩᱞ ᱠᱟᱛᱮ ᱠᱚᱲᱟ ᱦᱚᱯᱚᱱ ᱫᱚ ᱪᱮᱫ ᱠᱚ ᱪᱤᱠᱟᱹᱭᱟ? ओ भाई, मारो मुझे, मारो, मारो मुझे, मारो, मारो। नहीं, ये मजाक हो रहा है। ᱠᱩᱲᱤᱭᱟᱜ ᱡᱟᱸᱜᱟ ᱛᱩᱞ ᱠᱟᱛᱮ ᱠᱚᱲᱟ ᱦᱚᱯᱚᱱ ᱫᱚ ᱪᱮᱫ ᱠᱚ ᱪᱤᱠᱟᱹᱭᱟ? ᱟᱹᱵᱤᱱ ᱪᱮᱫ ᱵᱤᱱ ᱪᱤᱠᱟᱹ ᱵᱟᱲᱟ ᱠᱮᱫᱟ ᱞᱟᱹᱭ ᱵᱤᱱ? ᱟᱹᱞᱤᱧ ᱫᱚ ᱠᱩᱲᱤᱭᱟᱜ ᱡᱟᱸᱜᱟ ᱛᱩᱞ ᱠᱟᱛᱮ ᱠᱚᱲᱟ ᱦᱚᱯᱚᱱ ᱪᱮᱫ ᱠᱚ ᱪᱤᱠᱟᱹᱭᱟ? ᱪᱮᱫ? ᱚᱸᱡᱚᱱ ᱠᱚ ᱛᱚᱞᱟ᱾ ᱚᱱᱟ ᱴᱷᱤᱠ ᱜᱮᱭᱟ ᱡᱮ, ᱢᱤᱢᱤᱫᱴᱮᱱ ᱢᱟ ᱱᱚᱝᱠᱟ ᱵᱤᱱᱟᱹ ᱛᱩᱞ ᱛᱮᱦᱚᱸ ᱜᱟᱱᱚᱜ ᱜᱮᱭᱟ ᱥᱮ? ᱦᱮᱸ, ᱜᱟᱱᱚᱜ ᱜᱮ᱾ ᱜᱟᱱᱚᱜ ᱜᱮᱭᱟ ᱥᱮ? ᱟᱨ ᱤᱭᱟᱹ, ᱪᱮᱫ ᱠᱚ ᱞᱟᱹᱭᱟ, ᱱᱚ ᱯᱟᱞᱤᱥ ᱠᱚ᱾ ᱟᱨ ᱱᱚᱠ ᱯᱟᱞᱤᱥ ᱠᱚ᱾ ᱚᱱᱟ ᱪᱮᱫ? ᱟᱞᱛᱟ ᱠᱚ᱾ ᱵᱟᱝᱟ, ᱡᱟᱸᱜᱟ ᱛᱩᱞ ᱠᱟᱛᱮ᱾ ᱡᱟᱸᱜᱟ ᱢᱩᱫᱟᱹᱢ, ᱡᱟᱸᱜᱟ ᱢᱩᱫᱟᱹᱢ᱾ ᱡᱟᱸᱜᱟ ᱛᱩᱞ ᱠᱟᱛᱮ ᱫᱚ ᱡᱩᱛᱟᱹ ᱠᱚ ᱦᱚᱨᱚᱜᱟ᱾ ᱡᱩᱛᱟᱹ ᱦᱚᱨᱚᱜ ᱫᱚ ᱱᱟᱜ ᱟᱵᱚ ᱡᱩᱛᱟᱹ ᱵᱚᱱ ᱛᱟᱦᱮᱸᱱᱟ, ᱱᱚᱝᱠᱟ ᱦᱚᱨᱚᱜ ᱫᱟᱲᱮᱭᱟᱜ ᱜᱮᱭᱟ ᱵᱚᱱ᱾ ᱚᱯᱥᱚᱱ ᱮᱢᱚᱜ ᱵᱤᱱ᱾ ᱚᱯᱥᱚᱱ᱾ ᱵᱟᱹᱧ ᱵᱟᱲᱟᱭᱟ᱾ ᱱᱩᱠᱤᱱ ᱠᱚ ᱵᱟᱲᱟᱭ ᱠᱟᱜᱼᱟ᱾ ᱵᱟᱝ᱾ ᱡᱮ ᱵᱤᱱ ᱞᱟᱹᱭ ᱫᱟ ᱴᱷᱤᱠ ᱜᱮᱭᱟ᱾ ᱟᱹᱞᱤᱧᱟᱜ ᱤᱱᱟᱹ ᱠᱚᱜᱮ᱾ ᱢᱟᱲᱟᱝ ᱨᱮ ᱪᱮᱫ ᱵᱤᱱ ᱞᱟᱹᱭᱟ? ᱢᱟᱲᱟᱝ ᱨᱮ ᱯᱟᱸᱡᱚᱱ᱾ ᱯᱟᱸᱡᱚᱱ ᱫᱚ ᱡᱟᱸᱜᱟ ᱫᱚᱦᱚ ᱠᱟᱛᱮ ᱦᱚᱸ ᱜᱟᱱᱚᱜ ᱜᱮᱭᱟ᱾ ᱟᱞᱛᱟ, ᱟᱞᱛᱟ ᱠᱚ ᱡᱟᱸᱜᱟ ᱠᱚ ᱛᱩᱞ ᱠᱟᱛᱮ ᱠᱚ ᱞᱟᱜᱟᱣ ᱜᱮᱭᱟ᱾ ᱚᱱᱟ ᱦᱚᱸ ᱴᱷᱤᱠ ᱜᱮᱭᱟ, ᱚᱱᱟ ᱯᱚᱨᱮ ᱟᱨᱦᱚᱸ ᱟᱨ ᱪᱮᱫ ᱚᱱᱠᱟ ᱠᱚ ᱫᱟᱲᱮᱭᱟᱜᱼᱟ? ᱵᱟᱹᱞᱤᱧ ᱩᱭᱦᱟᱹᱨ ᱫᱤᱥᱟᱹ ᱫᱟᱲᱮᱭᱟᱜ ᱠᱟᱱᱟ᱾ ᱵᱟᱝ ᱴᱷᱤᱠᱟᱹᱜ ᱠᱟᱱᱟ᱾ ᱚᱦᱚᱸ᱾ ᱩᱱᱤ ᱵᱟᱯᱞᱟ ᱠᱚᱲᱟ ᱵᱟᱝ ᱠᱟᱱᱟᱞᱤᱧ᱾ ᱮᱭ ᱦᱳ᱾ ᱵᱟᱯᱞᱟ ᱯᱚᱨᱮ ᱱᱟ? ᱦᱳᱭ᱾ ᱢᱤᱫᱴᱤᱡ ᱢᱟᱥᱮ᱾ ᱪᱮᱫ ᱩᱭᱦᱟᱹᱨ ᱦᱤᱡᱩᱜ ᱠᱟᱱᱟ? ᱡᱟᱦᱟᱱᱟᱜ ᱜᱮ ᱪᱮᱫ ᱩᱭᱦᱟᱹᱨ ᱦᱤᱡᱩᱜ ᱠᱟᱱᱟ? ᱠᱚᱥᱪᱟᱱ ᱫᱚ ᱪᱮᱫ ᱛᱟᱦᱮᱸ ᱞᱮᱱᱟ? ᱠᱩᱲᱤᱭᱟᱜ ᱡᱟᱸᱜᱟ ᱛᱩᱞ ᱠᱟᱛᱮ ᱠᱚᱲᱟ ᱦᱚᱯᱚᱱ ᱪᱮᱫ ᱠᱚ ᱪᱤᱠᱟᱹᱭᱟ? ᱱᱩᱠᱤᱱ ᱚᱠᱟ ᱠᱤᱱ ᱞᱟᱹᱭ ᱠᱮᱜᱼᱟ, ᱚᱱᱟ ᱥᱩᱨ ᱨᱮᱱᱟᱜ ᱠᱤᱱ ᱞᱟᱹᱭ ᱠᱮᱜᱼᱟ᱾ ᱯᱩᱨᱟᱹ ᱚᱱᱟ ᱦᱚᱸ ᱴᱷᱤᱠ ᱜᱮᱭᱟ, ᱟᱹᱵᱤᱱ ᱚᱠᱟ ᱵᱤᱱ ᱞᱟᱹᱭ ᱠᱮᱜᱼᱟ, ᱚᱱᱟ ᱦᱚᱸ ᱴᱷᱤᱠ ᱜᱮᱭᱟ᱾ ᱚᱱᱟ ᱵᱟᱫᱮ ᱟᱨ ᱪᱮᱫ ᱦᱩᱭ ᱫᱟᱲᱮᱭᱟᱜᱼᱟ? ᱡᱮ ᱵᱟᱝᱟ ᱢᱮᱱᱛᱮ ᱡᱮ ᱚᱱᱟ ᱵᱟᱝ ᱦᱩᱭᱩᱜᱼᱟ, ᱚᱱᱟ ᱫᱚ ᱦᱩᱭᱩᱜᱼᱟ᱾ ᱢᱩᱫᱟᱹᱢ᱾ ᱢᱩᱫᱟᱹᱢ ᱦᱚᱨᱚᱜ᱾ ᱦᱚᱸ, ᱢᱮᱠᱥᱤᱢᱟᱢ ᱢᱩᱫᱟᱹᱢ ᱦᱚᱨᱚᱜ ᱦᱚᱸ ᱦᱩᱭᱩᱜ ᱜᱮᱭᱟ᱾ ᱪᱮᱫ ᱡᱟᱸᱜᱟ ᱛᱩᱞ ᱠᱟᱛᱮ ᱜᱟᱱᱚᱜ ᱜᱮᱭᱟ᱾ ᱦᱳᱭ᱾ ᱡᱟᱸᱜᱟ ᱵᱟᱢ ᱛᱩᱞ ᱧᱚᱜ ᱞᱮᱠᱷᱟᱱ᱾ ᱦᱳᱭ᱾ ᱟᱨ ᱠᱟᱹᱡ ᱛᱩᱞ ᱠᱟᱛᱮ ᱪᱮᱫ ᱜᱟᱱᱚᱜᱼᱟ? ᱵᱟᱹᱞᱤᱧ ᱩᱭᱦᱟᱹᱨ ᱫᱟᱲᱮᱭᱟᱜ ᱠᱟᱱᱟ ᱪᱮᱫ ᱜᱟᱱᱚᱜᱼᱟ᱾ ᱡᱟᱸᱜᱟ ᱛᱩᱞ ᱠᱟᱛᱮ ᱡᱟᱹᱱᱩᱢ ᱠᱚ ᱥᱩ ᱠᱚᱣᱟ᱾ ᱚᱱᱟ ᱢᱟ ᱡᱟᱸᱜᱟ ᱞᱟᱛᱟᱨ ᱨᱮ ᱯᱟᱹᱴᱤ ᱠᱚᱜᱼᱟ ᱥᱮ, ᱚᱱᱟ ᱠᱚ ᱛᱩᱞ ᱦᱩᱭᱩᱜ ᱜᱮᱭᱟ ᱡᱟᱸᱜᱟ᱾ ᱱᱮ ᱵᱤᱴᱤ ᱚᱠᱟ ᱛᱮᱞᱟ ᱵᱟᱭ ᱨᱩᱣᱟᱹᱲ ᱠᱮᱜᱼᱟ? ᱱᱚᱣᱟ ᱠᱩᱠᱞᱤ ᱨᱮᱱᱟᱜ ᱛᱮᱞᱟ ᱫᱚ ᱚᱱᱟ ᱜᱮ ᱛᱟᱦᱮᱸ ᱠᱟᱱᱟ᱾ ᱠᱩᱲᱤᱭᱟᱜ ᱡᱟᱸᱜᱟ ᱛᱩᱞ ᱠᱟᱛᱮ ᱠᱚᱲᱟ ᱫᱚ ᱡᱟᱹᱱᱩᱢ ᱠᱚ ᱥᱩ ᱠᱚᱣᱟ᱾ ᱢᱟ ᱛᱚᱵᱮ ᱵᱤᱴᱤ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾